ᱚᱱᱚᱬᱦᱮ ᱡᱤᱭᱚᱱ ᱞᱟᱹᱲᱦᱟᱹᱭ᱾ ᱚᱱᱚᱞᱤᱭᱟᱹ ᱦᱟᱹᱨᱭᱟᱹᱲ ᱵᱟᱫᱚᱞᱤ᱾ ᱪᱟᱸᱫᱚ ᱩᱱᱫᱚ ᱯᱷᱮᱵᱽᱨᱩᱣᱟᱨᱤ, 2020᱾ ᱵᱷᱟᱨᱚᱛ ᱨᱮᱱᱟᱜ ᱚᱛ ᱦᱟᱥᱟ ᱨᱮ ᱠᱚᱨᱳᱱᱟ ᱤᱛᱟᱹ ᱮᱨᱮᱱ, ᱫᱤᱥᱚᱢ ᱫᱤᱞᱞᱤ ᱦᱟᱭᱫᱨᱟᱵᱟᱫᱽ ᱨᱮ ᱯᱚᱴᱠᱚᱡ ᱚᱢᱚᱱᱮᱱ᱾ 22 ᱢᱟᱨᱪ, 707 ᱥᱟᱹᱦᱤᱛ, ᱫᱤᱥᱚᱢ ᱯᱚᱱᱚᱛ ᱜᱚᱴᱟ ᱦᱚᱨ ᱰᱟᱦᱟᱨ ᱠᱩᱞᱦᱤ ᱱᱤᱥᱩᱱ ᱵᱩᱡᱷᱟᱹᱜ ᱠᱟᱱ, ᱵᱟᱡᱟᱨ ᱱᱟᱜᱟᱨ ᱠᱟᱨᱠᱷᱟᱱᱟ ᱠᱚ ᱱᱤᱪᱚᱞ ᱩᱛᱟᱹᱨ ᱟᱠᱟᱱ, ᱜᱟᱛᱮ ᱜᱟᱯᱟᱛᱮ ᱢᱚᱬᱮ ᱢᱟᱹᱱᱢᱤ ᱵᱟᱝ ᱠᱚ ᱧᱟᱯᱟᱢ ᱠᱟᱱ᱾ ᱩᱱᱫᱚ ᱛᱟᱨᱟᱥᱤᱧᱟᱜ ᱵᱤᱫᱟᱹ ᱵᱮᱲᱟ᱾ ᱟᱪᱠᱟ ᱜᱮ ᱥᱟᱰᱮ ᱨᱟᱠᱟᱵ ᱮᱱᱟ ᱡᱷᱟᱹᱭ ᱠᱚᱨᱛᱟᱞ ᱜᱷᱟᱹᱱᱴᱤ ᱥᱟᱶ, ᱜᱷᱟᱱᱮ ᱰᱷᱚᱝ ᱰᱷᱚᱝ ᱥᱟᱶᱛᱮ ᱰᱷᱟᱠ᱾ ᱢᱚᱱᱮ ᱟᱠ ᱯᱟᱠᱟᱜ, ᱡᱤᱣᱤ ᱪᱷᱟᱴᱯᱟᱴᱟᱜ, ᱠᱚᱲᱟᱢ ᱜᱮ ᱰᱷᱟᱭ ᱰᱷᱟᱭᱚᱜ᱾ ᱱᱚᱣᱟ ᱜᱷᱟᱹᱱᱴᱤ ᱫᱚ ᱵᱟᱧᱪᱟᱜ ᱥᱮ ᱱᱟᱥᱟᱜ ᱱᱤᱯᱩᱡ ᱨᱮᱱᱟᱜ? ᱟᱨᱦᱚᱸ, ᱟᱨᱦᱚᱸ 9 ᱮᱯᱨᱤᱞ 9 ᱴᱤᱲᱤᱡ ᱤᱲᱤᱡ ᱞᱮᱱᱟ ᱵᱤᱡᱽᱞᱤ᱾ ᱦᱚᱨ ᱰᱟᱦᱟᱨ ᱨᱮ ᱩᱰᱩᱠ ᱞᱮᱱᱟ ᱥᱮᱸᱜᱮᱞ ᱨᱮᱱᱟᱜ ᱢᱤᱪᱷᱤᱞ᱾ ᱫᱟᱹᱭᱦᱟᱹ ᱵᱟᱹᱛᱤ ᱨᱮ ᱡᱳᱞ ᱨᱟᱠᱟᱵ ᱞᱮᱱ ᱢᱟᱹᱱᱢᱤ ᱥᱩᱱᱩᱢ ᱤᱛᱤᱞ᱾ ᱫᱷᱟᱹᱨᱛᱤ ᱨᱮᱱ ᱥᱟᱱᱟᱢ ᱢᱟᱱᱣᱟ ᱞᱮᱠᱟ ᱵᱷᱟᱨᱚᱛ ᱫᱤᱥᱚᱢ ᱨᱮᱱ ᱢᱟᱹᱱᱢᱤᱭᱟᱜ ᱢᱮᱫᱦᱟ ᱦᱚᱸ ᱢᱩᱞᱤᱱ ᱟᱠᱟᱱ᱾ ᱫᱷᱟᱫᱚᱥ ᱵᱚᱞᱚ ᱟᱠᱟᱱ ᱡᱮᱞᱮᱠᱟ ᱤᱛᱟᱹᱞᱤ, ᱟᱢᱮᱨᱤᱠᱟ, ᱤᱨᱟᱱ᱾ ᱵᱚᱛᱚᱨ ᱛᱮ ᱞᱩᱴᱤ ᱛᱷᱟᱨ ᱛᱷᱟᱨᱟᱜ ᱠᱟᱱ, ᱚᱠᱚᱭᱮᱢ ᱠᱩᱞᱤᱭᱮᱭᱟ, ᱚᱠᱚᱭᱮ ᱛᱮᱞᱟ ᱟᱢᱟ, ᱟᱞᱟᱝ ᱜᱮ ᱵᱟᱝ ᱩᱞᱴᱟᱹᱜ ᱠᱟᱱ᱾ ᱪᱮᱫᱟᱜ ᱱᱚᱝᱠᱟ, ᱪᱮᱫᱟᱜ ᱦᱟᱱᱠᱟ, ᱪᱮᱫ ᱨᱮᱫᱚ ᱪᱮᱫ ᱪᱤᱠᱟᱹᱜ ᱠᱟᱱ? ᱚᱠᱚᱭ ᱫᱚᱠᱚ ᱞᱟᱹᱞᱟᱹᱭ ᱠᱟᱱᱟ, ᱱᱩᱭ ᱵᱷᱟᱭᱨᱟᱥ ᱛᱮᱭᱟᱨ ᱛᱤᱱᱤᱡ, ᱪᱷᱟᱨᱟᱣ ᱛᱤᱱᱤᱡ ᱪᱤᱱ᱾ ᱫᱷᱟᱹᱨᱛᱤ ᱫᱤᱥᱚᱢᱮ ᱞᱮᱠᱷᱟᱭᱮᱫ ᱠᱟᱱ ᱥᱟᱬᱮᱥᱤᱭᱟᱹᱣᱟᱜ ᱨᱤᱱ᱾ ᱨᱟᱱ ᱢᱩᱨᱜᱟᱹᱱ ᱵᱟᱹᱱᱩᱜ ᱟᱱᱟ, ᱵᱟᱹᱱᱩᱜᱼᱟ ᱴᱮᱠᱟᱣ ᱫᱟᱲᱮ᱾ ᱫᱤᱥᱚᱢ ᱪᱟᱹᱵᱤ ᱠᱟᱛᱮ ᱟᱵᱚ ᱱᱚᱣᱟ ᱟᱡᱟᱨ ᱫᱚᱵᱚ ᱟᱲᱮ᱾ ᱵᱚᱛᱚᱨ ᱥᱟᱛᱞᱟᱜ ᱚᱠᱚᱭ ᱠᱚᱫᱚ ᱵᱷᱤᱴᱟᱹ ᱨᱟᱪᱟ ᱠᱚ ᱛᱟᱲᱟᱣ ᱠᱮᱫ, ᱛᱟᱲᱟᱣ ᱩᱰᱩᱠ ᱠᱚᱭᱞᱟ ᱦᱮᱸᱫᱮ ᱢᱚᱞᱚᱝ ᱨᱮᱠᱚ ᱴᱩᱰᱟᱹᱜ ᱮᱫ᱾ ᱚᱠᱚᱭ ᱠᱚᱫᱚ ᱵᱟᱢᱲᱮ ᱟᱛᱮᱫ ᱵᱚᱸᱜᱟ ᱟᱛᱮ ᱠᱚ ᱵᱟᱠᱷᱮᱲ, ᱨᱟᱸᱜᱟ ᱪᱚᱸᱜᱟ ᱠᱚᱨᱳᱱᱟ ᱡᱟᱛᱮ ᱱᱚᱛᱮ ᱫᱚ ᱟᱞᱚᱭ ᱥᱮᱴᱮᱨ᱾ ᱥᱟᱢᱵᱲᱟᱣ ᱜᱮ ᱵᱟᱝ ᱥᱟᱢᱵᱲᱟᱜ ᱠᱟᱱ, ᱠᱚᱨᱳᱱᱟ ᱫᱤᱥᱚᱢ ᱪᱷᱟᱨᱟᱜ ᱠᱟᱱ, ᱜᱚᱡ ᱦᱚᱲ ᱦᱚᱸ ᱢᱟᱲᱜᱷᱟᱹᱴᱤ ᱤᱫᱤ ᱦᱚᱲ ᱵᱟᱝ ᱠᱚ ᱨᱮᱵᱮᱱ ᱠᱟᱱ᱾ ᱵᱚᱱᱫᱷᱚ ᱟᱠᱟᱱ ᱵᱟᱡᱟᱨ ᱱᱟᱜᱟᱨ, ᱨᱮᱞ ᱜᱟᱹᱰᱤ ᱟᱨ ᱰᱟᱦᱟᱨ, ᱦᱟᱹᱯᱤᱫ ᱟᱠᱟᱱᱟ ᱠᱤᱥᱟᱹᱬ ᱠᱟᱹᱢᱤ, ᱵᱟᱹᱫᱽ ᱵᱟᱹᱭᱦᱟᱹᱲ ᱟᱦᱟᱨ᱾ ᱡᱟᱹᱨᱤ ᱟᱠᱟᱱᱟ ᱞᱚᱠᱰᱟᱣᱩᱱ, ᱠᱮᱴᱮᱡ ᱟᱠᱟᱱᱟ ᱟᱹᱨᱤ, ᱫᱩᱠ ᱜᱮᱭᱟᱵᱚᱱ ᱠᱚᱨᱳᱱᱟ ᱫᱚ, ᱠᱤᱨᱟᱹ ᱠᱩᱠᱢᱩ ᱫᱚᱵᱚᱱ ᱥᱟᱹᱨᱤ᱾ ᱥᱠᱩᱞ ᱠᱚᱞᱮᱡᱽ ᱪᱷᱩᱴᱤ ᱟᱠᱟᱱ, ᱱᱤᱛ ᱚᱯᱷᱤᱥ ᱠᱚᱦᱚᱸ ᱵᱚᱱᱫᱷᱚ᱾ ᱧᱮᱞᱮᱭᱟᱵᱚᱱ ᱵᱟᱦᱮᱨ ᱵᱮᱢᱟᱨ ᱪᱤᱠᱟᱹᱛᱮ ᱵᱟᱭ ᱡᱚᱵᱫᱚ᱾ ᱱᱟᱯᱟᱭ ᱞᱮᱠᱟ ᱛᱤ ᱵᱚᱱ ᱥᱟᱯᱷᱟᱭ, ᱥᱟᱵᱟᱱ ᱥᱟᱶᱛᱮ ᱥᱮᱱᱤᱴᱟᱭᱡᱟᱨ᱾ ᱢᱩ ᱢᱚᱪᱟ ᱢᱮᱫ ᱮᱢᱟᱱ ᱠᱚᱨᱮ ᱛᱤ ᱵᱟᱵᱚᱱ ᱤᱫᱤ ᱵᱟᱨ ᱵᱟᱨ᱾ ᱵᱟᱵᱚᱱ ᱩᱰᱩᱠᱚᱜ ᱚᱲᱟᱜ ᱵᱟᱦᱮᱨ, ᱯᱮᱲᱟ ᱯᱟᱹᱦᱲᱟᱹ ᱜᱟᱛᱮ ᱠᱚᱴᱷᱮᱱ᱾ ᱨᱟᱹᱯᱩᱫ ᱞᱟᱹᱜᱤᱫ ᱨᱤᱠᱟᱹᱭᱟᱵᱚᱱ ᱱᱚᱣᱟ ᱟᱡᱟᱨ ᱵᱮᱢᱟᱨ ᱪᱤᱱ᱾ ᱨᱮᱸᱜᱮᱡ ᱚᱨᱮᱡ ᱨᱟᱨᱟᱜ ᱠᱟᱱ ᱠᱚ ᱜᱚᱴᱟ ᱱᱟᱢᱟᱞ ᱠᱟᱪᱷᱟᱲ᱾ ᱠᱟᱹᱢᱤ ᱵᱟᱹᱱᱩᱜ, ᱡᱚᱢ ᱦᱚᱸ ᱵᱟᱹᱱᱩᱜ, ᱦᱟᱭ ᱨᱮ ᱡᱤᱭᱚᱱ ᱛᱟᱦᱟᱲ ᱵᱤᱦᱟᱹᱲ᱾ ᱚᱠᱚᱭ ᱫᱚᱠᱚ ᱨᱟᱜ ᱡᱚᱝ ᱠᱟᱱ, ᱟᱫᱚᱢ ᱠᱚᱫᱚ ᱞᱟᱸᱫᱟ, ᱚᱠᱚᱭ ᱠᱚᱫᱚ ᱥᱚᱦᱚᱫ ᱞᱟᱹᱜᱤᱫ ᱪᱤᱭᱟᱹᱭ ᱫᱟᱠᱚ ᱨᱟᱫᱟ᱾ ᱛᱷᱤᱨ ᱟᱠᱟᱱᱟ ᱜᱚᱴᱟ ᱫᱤᱥᱚᱢ ᱠᱚᱨᱳᱱᱟ ᱛᱮ ᱛᱮᱦᱮᱧ, ᱛᱷᱤᱨ ᱟᱠᱟᱱᱟ ᱨᱚᱲ ᱨᱟᱦᱟ ᱦᱚᱸ, ᱥᱟᱺᱜᱤᱧ ᱟᱠᱟᱱᱟ ᱥᱮᱨᱮᱧ᱾ ᱡᱤᱭᱚᱱ ᱦᱚᱨ ᱨᱮ ᱡᱤᱛᱠᱟᱹᱨ ᱨᱮᱱᱟᱜ ᱥᱟᱹᱜᱩᱱ ᱪᱤᱠᱟᱹ ᱵᱚ ᱥᱮᱯᱮᱧ, ᱥᱟᱹᱜᱩᱱ ᱪᱤᱠᱟᱹ ᱵᱚ ᱥᱮᱯᱮᱧ, ᱥᱟᱹᱜᱩᱱ ᱪᱤᱠᱟᱹ ᱵᱚ ᱥᱮᱯᱮᱧ᱾